ᱥᱟᱱᱟᱢ ᱠᱚᱜᱮ ᱡᱚᱦᱟᱨ, ᱤᱧ ᱜᱮ ᱵᱤᱡᱚᱞᱤ ᱢᱩᱨᱢᱩ᱾ ᱟᱨ ᱛᱮᱦᱮᱧ ᱫᱚ ᱪᱷᱤᱛᱟᱹᱫᱤ ᱦᱮᱡ ᱟᱠᱟᱱᱟᱭ ᱤᱧᱟᱹᱜ ᱚᱲᱟᱜ᱾ ᱛᱚ ᱟᱹᱰᱤ ᱠᱩᱥᱤᱧ ᱵᱩᱡᱷᱟᱹᱣ ᱫᱟ᱾ ᱪᱮᱫᱟᱜ ᱠᱩᱥᱤᱧ ᱵᱩᱡᱷᱟᱹᱣ ᱫᱟ? ᱟᱹᱰᱤ ᱜᱤᱫᱽᱨᱟᱹ ᱠᱷᱚᱱ ᱜᱮ, ᱢᱟᱱᱮ ᱜᱤᱫᱽᱨᱟᱹ ᱵᱟᱝ, ᱱᱚᱰᱮ ᱡᱟᱢᱟᱭ ᱚᱲᱟᱜ ᱠᱷᱚᱱᱟᱜ ᱜᱮ ᱥᱮᱨᱮᱧ ᱠᱚ ᱩᱱᱤ ᱟᱸᱡᱚᱢ ᱦᱩᱭ ᱠᱟᱱᱟ ᱡᱮ ᱢᱤᱫᱴᱟᱝ ᱟᱨᱴᱤᱥᱴ ᱠᱟᱱᱟᱭ, ᱥᱮᱨᱮᱧᱟᱭ᱾ ᱩᱱᱤ ᱦᱚᱲ ᱤᱧᱟᱹᱜ ᱚᱲᱟᱜ ᱨᱮ ᱦᱮᱡ ᱟᱠᱟᱱᱟ, ᱢᱟᱱᱮ ᱤᱧᱟᱹᱜ ᱥᱳᱵᱷᱟᱜᱽᱜᱚ, ᱢᱟᱱᱮ ᱥᱤᱱᱤᱭᱟᱨ ᱥᱤᱴᱤᱡᱮᱱ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱤᱧ ᱜᱮ ᱥᱤᱛᱟᱹᱨᱟᱱᱤ ᱦᱟᱸᱥᱫᱟ ᱚᱯᱷᱤᱥᱤᱭᱟᱞ ᱪᱮᱱᱮᱞ ᱨᱮ ᱟᱯᱮ ᱠᱚ ᱥᱟᱢᱟᱝ ᱨᱮ ᱟᱨᱚ ᱢᱤᱫᱴᱟᱝ ᱱᱟᱣᱟ ᱵᱷᱞᱚᱜ ᱟᱹᱜᱩ ᱠᱟᱛᱮ ᱥᱮᱴᱮᱨ ᱠᱟᱱᱟ᱾ ᱧᱮᱞ ᱧᱟᱢ ᱫᱟᱯᱮ, ᱱᱚᱣᱟ ᱫᱚ ᱦᱩᱭᱩᱜ ᱠᱟᱱᱟ ᱵᱤᱡᱚᱞᱤ ᱢᱟᱹᱭᱟᱜ ᱚᱲᱟᱜ᱾ ᱱᱚᱜᱼᱚᱭ ᱛᱚᱨᱟᱝ ᱧᱮᱞ ᱧᱟᱢ ᱫᱟᱯᱮ᱾ ᱟᱨ ᱱᱚᱜᱼᱚᱭ ᱱᱚᱝᱠᱟᱛᱮ ᱵᱟᱦᱟ ᱵᱟᱜᱟᱱ ᱠᱚ ᱢᱮᱱᱟᱜ ᱛᱟᱭᱟ, ᱧᱮᱞ ᱧᱟᱢ ᱫᱟᱯᱮ ᱱᱚᱜᱼᱚᱭ ᱛᱚᱨᱟᱝ᱾ ᱟᱨ ᱪᱚᱞᱚ ᱱᱟᱜ ᱠᱷᱟᱱ, ᱱᱚᱣᱟ ᱫᱷᱟᱨᱮ ᱯᱮ ᱧᱮᱞ ᱫᱟ, ᱮᱠᱫᱚᱢ ᱱᱚᱣᱟ ᱪᱮᱫ ᱞᱮᱠᱟ ᱮᱱᱛᱮᱫ ᱠᱩᱥᱱᱤ ᱵᱟᱦᱟ, ᱠᱩᱥᱱᱤ ᱵᱟᱦᱟ ᱛᱟᱭ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱱᱚᱜᱼᱚ ᱱᱚᱝᱠᱟᱛᱮ ᱱᱚᱣᱟ ᱚᱲᱟᱜ ᱠᱚ ᱧᱮᱞᱚᱜ ᱠᱟᱱᱟ᱾ ᱟᱨ ᱱᱚᱜᱼᱚ ᱱᱚᱣᱟ ᱥᱟᱢᱟᱝ ᱥᱮᱫ ᱨᱮᱱᱟᱜ ᱚᱲᱟᱜ, ᱱᱚᱣᱟ ᱫᱚ ᱱᱚᱜᱼᱚᱭ ᱚᱲᱟᱜ ᱛᱟᱭ᱾ ᱱᱚᱜᱼᱚᱭ ᱛᱚᱨᱟ ᱚᱲᱟᱜ, ᱱᱚᱰᱮ ᱫᱚ ᱫᱩᱣᱟᱹᱨ ᱠᱟᱱᱟ᱾ ᱟᱨ ᱡᱟᱦᱟᱸ ᱦᱚᱭᱛᱳ ᱩᱱᱤ ᱧᱮᱞ ᱠᱟᱫ ᱛᱟᱭᱟ ᱯᱮ ᱴᱳᱴᱳ ᱟᱨᱠᱤ, ᱱᱚᱜᱼᱚᱭ ᱛᱚᱨᱟ ᱴᱳᱴᱳ ᱛᱟᱭ, ᱴᱳᱴᱳ ᱱᱚᱜᱼᱚᱭ ᱛᱚᱨᱟ᱾ ᱟᱨ ᱩᱫᱩᱜ ᱟᱯᱮ ᱠᱟᱱ ᱛᱟᱵᱚᱱᱤᱧ, ᱦᱮᱸ ᱥᱮ᱾ ᱛᱚ ᱱᱚᱛᱮ ᱡᱟᱦᱟᱸ ᱱᱚᱣᱟ ᱦᱚᱨᱛᱮ ᱟᱞᱮ ᱞᱮ ᱦᱮᱡ ᱱᱟᱞᱮ ᱥᱴᱮᱥᱚᱱ ᱠᱷᱚᱱ ᱟᱬᱜᱚ ᱠᱟᱛᱮ ᱟᱨᱠᱤ, ᱱᱚᱣᱟ ᱥᱴᱮᱥᱚᱱ ᱠᱷᱚᱱᱟᱜ ᱱᱚᱛᱮ ᱞᱮ ᱦᱮᱡ ᱮᱱᱟ᱾ ᱟᱨ ᱱᱚᱣᱟ ᱫᱚ ᱚᱱᱛᱮ ᱚᱠᱟ ᱥᱮᱫ ᱪᱚ ᱪᱟᱞᱟᱜ ᱠᱟᱱᱟ, ᱡᱟᱭᱦᱳᱠ ᱚᱱᱟ ᱫᱚ ᱵᱟᱲᱟᱭ ᱵᱟᱹᱱᱩᱜ ᱟᱹᱱᱤᱡ᱾ ᱛᱚᱨᱟ ᱡᱟᱦᱟᱸ ᱱᱚᱜᱼᱚᱭ ᱪᱟᱞᱟᱜ ᱠᱟᱱᱟ ᱜᱟᱹᱰᱤ ᱠᱚ, ᱚᱱᱛᱮ ᱫᱚ ᱚᱠᱟ ᱥᱮᱫ ᱪᱚ ᱪᱟᱞᱟᱜ ᱠᱟᱱᱟ᱾ ᱟᱨ ᱱᱚᱛᱮ ᱠᱷᱚᱱᱟᱜ ᱡᱟᱦᱟᱸ ᱮᱱᱛᱮᱫ ᱟᱞᱮ ᱫᱚ ᱱᱚᱣᱟ ᱦᱚᱨ ᱛᱮᱞᱮ ᱦᱮᱡ ᱮᱱᱟ᱾ ᱟᱨ ᱱᱚᱜᱼᱚᱭ ᱱᱚᱜᱼᱚ ᱱᱚᱸᱰᱮ ᱜᱮ ᱱᱚᱣᱟ ᱵᱤᱡᱚᱞᱤ ᱢᱟᱹᱭᱟᱜ ᱫᱚ ᱱᱚᱜᱼᱚ ᱱᱚᱸᱰᱮ ᱚᱲᱟᱜ ᱛᱟᱭ, ᱱᱚᱜᱼᱚᱭ ᱛᱚᱨᱟ ᱧᱮᱞ ᱧᱟᱢ ᱫᱟᱯᱮ᱾ ᱚᱸᱰᱮ ᱚᱲᱟᱜ ᱛᱟᱭ᱾ ᱟᱨ ᱱᱚᱜᱼᱚᱭ ᱛᱚᱨᱟᱱ ᱱᱚᱰᱮ ᱵᱟᱦᱟ ᱵᱟᱜᱟᱱ, ᱱᱚᱣᱟ ᱵᱟᱦᱟ ᱠᱚᱭ ᱨᱚᱦᱚᱭ ᱠᱟᱫᱟᱭ᱾ ᱱᱚᱜᱼᱚᱭ ᱛᱚᱨᱟ ᱧᱮᱞ ᱧᱟᱢ ᱫᱟᱯᱮ᱾ ᱟᱨ ᱱᱚᱛᱮ ᱨᱮ ᱜᱚᱢᱠᱮ ᱦᱚᱸᱭ ᱪᱷᱩᱴᱟᱹᱣ ᱠᱟᱱᱟ, ᱦᱟᱯᱮ ᱠᱟᱹᱴᱤᱡ ᱡᱚᱜ ᱥᱟᱯᱷᱟᱭ ᱫᱟᱭ᱾ ᱚᱱᱟ ᱠᱚᱫᱚ ᱯᱷᱟᱨᱪᱟ ᱯᱷᱟᱹᱨᱪᱤ ᱫᱚᱦᱚ ᱦᱩᱭᱩᱜᱼᱟ ᱛᱚ᱾ ᱟᱨ ᱱᱚᱜᱼᱚᱭ ᱛᱚᱨᱟᱱ ᱴᱳᱴᱳ ᱛᱟᱭ, ᱡᱟᱦᱟᱸ ᱴᱳᱴᱳ ᱯᱮ ᱧᱮᱞ ᱠᱟᱫᱟ ᱟᱨᱠᱤ, ᱞᱟᱜᱟᱭᱟᱭ᱾ ᱟᱨ ᱱᱚᱛᱮ ᱨᱮ ᱵᱟᱦᱟ ᱠᱚ, ᱱᱚᱜᱼᱚᱭ ᱢᱚᱡᱽ ᱢᱚᱡᱽ ᱠᱩᱥᱱᱤ ᱵᱟᱦᱟ᱾ ᱱᱚᱜᱼᱚᱭ ᱛᱚᱨᱟᱱ ᱠᱩᱥᱱᱤ ᱵᱟᱦᱟ᱾ ᱱᱚᱜᱼᱚᱭ ᱛᱚᱨᱟᱱ ᱴᱳᱴᱳ ᱜᱟᱹᱰᱤ᱾ ᱟᱨ ᱱᱚᱰᱮ ᱯᱮ ᱧᱮᱞ ᱧᱟᱢ ᱮᱫᱟ, ᱱᱚᱛᱮ ᱨᱮᱦᱚᱸ ᱚᱲᱟᱜ ᱢᱮᱱᱟᱜᱼᱟ᱾ ᱱᱚᱰᱮ ᱫᱚ ᱠᱩᱧ ᱠᱟᱱᱟ, ᱱᱚᱜᱼᱚᱭ ᱛᱟᱨᱟ ᱠᱩᱧ ᱫᱟᱜ ᱜᱮ ᱛᱟᱠᱚ᱾ ᱫᱟᱜ ᱫᱚ ᱠᱟᱹᱴᱤᱡ ᱥᱟᱺᱜᱤᱧ ᱧᱚᱜ ᱨᱮᱜᱮ ᱢᱮᱱᱟᱜᱼᱟ, ᱵᱟᱝ ᱧᱮᱞᱚᱜ ᱠᱟᱱᱟ ᱠᱟᱹᱴᱤᱡ᱾ ᱟᱨ ᱦᱚᱸᱜᱼᱚᱭ ᱛᱚᱨᱟ ᱱᱚᱣᱟ ᱫᱷᱟᱨᱮ ᱨᱮᱦᱚᱸ ᱵᱟᱲᱜᱮ ᱡᱷᱟᱲᱜᱮ ᱠᱚ᱾ ᱟᱨ ᱱᱚᱛᱮ ᱨᱮᱫᱚ ᱡᱟᱦᱟᱸ ᱦᱟᱱᱛᱮ ᱚᱲᱟᱜ ᱯᱮ ᱧᱮᱞ ᱧᱟᱢ ᱮᱫᱟ, ᱟᱠᱚᱨᱮᱱ ᱜᱮ, ᱟᱠᱚ ᱫᱚ ᱛᱩᱨᱩᱭ ᱵᱚᱭᱦᱟᱜ ᱟᱠᱚ ᱟᱨᱠᱤ, ᱚᱸᱰᱮ ᱵᱤᱡᱽᱞᱤ ᱛᱟᱠᱚ ᱟᱨᱠᱤ᱾ ᱚᱱᱛᱮ ᱨᱮ ᱢᱮᱱᱟᱜ ᱠᱚᱣᱟ, ᱢᱟᱱᱮ ᱚᱲᱟᱜ, ᱟᱡ ᱫᱚ 5 ᱱᱚᱢᱵᱚᱨ ᱨᱤᱱᱤᱡ ᱠᱟᱱᱟᱭ᱾ ᱛᱚ ᱵᱤᱡᱽᱞᱤ ᱢᱟᱹᱭ ᱫᱚ ᱡᱟᱦᱟᱸᱭ ᱮᱱᱛᱮ ᱟᱡ ᱡᱟᱶᱟᱭ, ᱩᱱᱠᱩ ᱫᱚ ᱢᱟᱱᱮ ᱛᱩᱨᱩᱭ ᱵᱚᱭᱦᱟ ᱠᱚ, ᱛᱩᱨᱩᱭ ᱵᱚᱭᱦᱟ ᱨᱮ ᱱᱩᱭ ᱫᱚ 5 ᱱᱟᱢᱵᱟᱨ ᱨᱤᱱᱤᱡ ᱠᱟᱱᱟᱭ᱾ ᱟᱨ ᱚᱱᱛᱮ ᱱᱟᱜ ᱠᱷᱟᱱ ᱵᱚᱸᱜᱟ ᱵᱩᱨᱩ ᱡᱟᱦᱟᱸ ᱨᱮ ᱦᱩᱭᱩᱜᱼᱟ, ᱛᱚ ᱚᱸᱰᱮ ᱞᱮ ᱪᱟᱞᱟᱜ ᱠᱟᱱᱟ᱾ ᱟᱨ ᱚᱸᱰᱮᱱᱟᱜ ᱵᱷᱤᱰᱤᱭᱳ ᱱᱟᱜ ᱩᱫᱩᱜ ᱟᱯᱮ ᱛᱟᱵᱚᱱᱟ᱾ ᱟᱨ ᱱᱚᱣᱟ ᱛᱟᱭᱚᱢ ᱛᱮ ᱱᱟᱜ ᱠᱷᱟᱱ ᱵᱤᱡᱽᱞᱤ ᱢᱟᱹᱭᱟᱜ ᱱᱟᱜ ᱢᱤᱫᱴᱟᱝ ᱤᱱᱴᱟᱨᱵᱷᱤᱭᱩ ᱛᱟᱦᱮᱱᱟ, ᱩᱫᱩᱜ ᱟᱯᱮᱭᱟ᱾ ᱟᱨ ᱴᱷᱤᱠ ᱜᱮᱭᱟ, ᱪᱚᱞᱚ ᱟᱨ ᱠᱟᱹᱴᱤᱡ ᱚᱲᱟᱜ ᱥᱮᱫ ᱵᱚᱱ ᱵᱚᱞᱚᱱᱟ, ᱪᱚᱞᱚ ᱠᱟᱹᱴᱤᱡ᱾ ᱱᱚᱜᱼᱚᱭ ᱛᱚᱨᱟ ᱱᱚᱸᱰᱮ ᱫᱚ ᱚᱲᱟᱜ ᱛᱟᱭ ᱵᱤᱡᱽᱞᱤ ᱢᱟᱹᱭᱟᱜ᱾ ᱱᱚᱜᱼᱚᱭ ᱛᱚᱨᱟ ᱚᱲᱟᱜ ᱛᱟᱭ ᱱᱚᱝᱠᱟᱛᱮ᱾ ᱱᱚᱛᱮ ᱨᱮ ᱱᱚᱜᱼᱚᱭ ᱜᱚᱢᱠᱮ ᱦᱚᱸ ᱥᱮᱴᱮᱨ ᱟᱠᱟᱱᱟ ᱱᱚᱛᱮ ᱨᱮ᱾ ᱛᱚ ᱜᱚᱢᱠᱮ, ᱛᱤᱨᱮ? ᱥᱮᱛᱟᱜ ᱥᱮᱛᱟᱜ ᱜᱮ᱾ ᱥᱮᱛᱟᱜ ᱥᱮᱛᱟᱜ ᱜᱮ᱾ ᱟᱹᱰᱤ ᱢᱚᱡᱽ᱾ ᱟᱹᱰᱤ ᱢᱚᱡᱽ ᱵᱟᱝ? ᱟᱨ ᱢᱚᱡᱽ, ᱱᱚᱜᱼᱚᱭ ᱦᱟᱸᱜ ᱵᱤᱡᱽᱞᱤ ᱢᱟᱹᱭ ᱱᱟᱜ ᱠᱷᱟᱱ ᱱᱚᱣᱟ ᱫᱚ ᱫᱷᱩᱛᱤ ᱞᱟᱹᱜᱤᱫ ᱛᱮ ᱦᱚᱸᱜᱼᱚᱭ ᱱᱟᱜ ᱜᱚᱢᱠᱮ ᱮᱢ ᱠᱟᱫᱮᱭᱟ ᱟᱨᱠᱤ᱾ ᱟᱫᱚ ᱱᱚᱰᱮ ᱫᱚ ᱞᱟᱹᱭᱟᱠᱚ ᱱᱟᱜ ᱠᱷᱟᱱ ᱱᱚᱝᱠᱟ ᱜᱮ ᱦᱚᱨᱚᱜ ᱦᱩᱭᱩᱜᱼᱟ, ᱦᱮᱸ ᱥᱮ? ᱦᱳᱭ, ᱞᱟᱹᱭᱟᱠᱚ᱾ ᱢᱟᱱᱮ ᱥᱩᱴ ᱯᱮᱱᱴ, ᱦᱮᱸ? ᱟᱸᱡᱚᱢ ᱠᱟᱫᱟᱞᱮ᱾ ᱟᱸᱡᱚᱢ ᱠᱟᱫᱟᱞᱮ ᱱᱚᱰᱮ ᱫᱚ, ᱟᱨ ᱵᱟᱦᱟ ᱠᱚᱦᱚᱸ᱾ ᱦᱳᱭ᱾ ᱟᱸᱡᱚᱢ ᱨᱮᱱᱟᱜ ᱠᱟᱛᱷᱟ ᱫᱚ ᱵᱟᱝ ᱠᱟᱱᱟ, ᱚᱱᱟ ᱫᱚ ᱠᱟᱹᱢᱤ᱾ ᱱᱚᱣᱟ ᱠᱟᱹᱢᱤ ᱠᱟᱱ ᱜᱮᱭᱟ, ᱵᱚᱸᱜᱟ ᱵᱩᱨᱩ ᱨᱮᱫᱚ ᱟᱵᱚ ᱫᱚ ᱚᱱᱠᱟ ᱜᱮ ᱪᱟᱞᱟᱣ ᱦᱩᱭᱩᱜᱼᱟ᱾ ᱟᱨ ᱱᱚᱛᱮ ᱨᱮᱦᱚᱸ, ᱱᱚᱛᱮ ᱢᱤᱫᱴᱟᱝ ᱨᱩᱢ ᱢᱮᱱᱟᱜᱼᱟ ᱟᱹᱱᱤᱡ᱾ ᱟᱨ ᱱᱚᱜᱼᱚᱭ ᱛᱚᱨᱟ ᱱᱚᱰᱮ, ᱢᱟᱱᱮ ᱱᱚᱣᱟᱴᱟᱜ ᱢᱤᱫᱴᱟᱝ ᱨᱩᱢ ᱛᱟᱭ, ᱱᱚᱰᱮ ᱢᱤᱫᱴᱟᱝ ᱨᱩᱢ᱾ ᱱᱚᱜᱼᱚᱭ ᱛᱚᱨᱟ ᱟᱯᱮ ᱱᱚᱣᱟ ᱚᱲᱟᱜ ᱠᱚᱫᱚ ᱚᱱᱠᱟ ᱜᱮᱛᱚ? ᱟᱯᱮ ᱵᱟᱹᱵᱩ ᱛᱟᱹᱠᱤᱱ ᱠᱤᱱ ᱡᱟᱹᱯᱤᱫ ᱟᱠᱟᱫᱟ ᱛᱚ᱾ ᱦᱮᱸ, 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 ᱢᱟ ᱵᱮᱨᱮᱫ ᱠᱤᱱ ᱢᱮ᱾ ᱛᱟᱯᱚᱨᱮ, ᱟᱨ ᱱᱚᱣᱟ ᱢᱤᱫᱴᱟᱝ ᱨᱩᱢ, ᱱᱚᱜᱼᱚᱭ ᱛᱚᱨᱟ ᱨᱩᱢ ᱵᱟᱨᱭᱟ, ᱱᱤᱭᱟᱹ ᱯᱮᱭᱟ ᱨᱩᱢ ᱢᱮᱱᱟᱜᱼᱟ᱾ ᱫᱟᱠᱟ ᱚᱲᱟᱜ ᱱᱟᱦᱟᱸᱰᱮ, ᱱᱚᱣᱟ ᱫᱚ ᱫᱟᱠᱟ ᱚᱲᱟᱜ ᱛᱟᱭ, ᱱᱚᱜᱼᱚᱭ ᱛᱚᱨᱟ ᱫᱟᱠᱟ ᱚᱲᱟᱜ᱾ ᱟᱨ ᱱᱚᱰᱮ ᱯᱮ ᱧᱮᱞ ᱮᱫᱟ, ᱱᱚᱜᱼᱚᱭ ᱤᱱᱴᱟᱨᱵᱷᱤᱭᱩ ᱠᱚᱨᱮ ᱵᱚᱱ ᱧᱮᱞ ᱵᱟᱲᱟ ᱟᱠᱟᱫᱟ, ᱫᱚ ᱱᱚᱜᱼᱚᱭ ᱛᱚᱨᱟ, ᱢᱟᱱᱮ ᱴᱷᱤᱠ ᱜᱮᱭᱟ, ᱪᱚᱞᱚ᱾ ᱱᱚᱜᱼᱚᱭ ᱛᱚᱨᱟ ᱱᱚᱸᱰᱮ ᱜᱮ ᱫᱩᱲᱩᱵ ᱟᱭ, ᱱᱚᱜᱼᱚᱭ ᱛᱚᱨᱟ ᱩᱱᱤᱭᱟᱜ ᱧᱮᱞᱮᱫ ᱛᱟᱭᱟ ᱯᱮ᱾ ᱡᱚᱦᱟᱨ ᱜᱮ ᱥᱟᱱᱟᱢ ᱠᱚ, ᱤᱧ ᱜᱮ ᱥᱤᱛᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱫᱟᱬᱟ ᱫᱟᱬᱟ ᱛᱮ ᱱᱚᱰᱟ ᱥᱟᱞᱵᱚᱱᱤ ᱟᱹᱛᱩ ᱥᱮᱴᱮᱨ ᱦᱩᱭ ᱠᱟᱱᱟ, ᱡᱟᱦᱟᱸ ᱨᱮ ᱠᱷᱟᱱ ᱱᱚᱣᱟ ᱵᱚᱸᱜᱟ ᱵᱩᱨᱩ, ᱵᱤᱫᱩ ᱪᱟᱸᱫᱟᱱ ᱵᱚᱸᱜᱟ ᱵᱩᱨᱩ ᱦᱩᱭ ᱥᱟᱹᱛ ᱮᱱᱟ᱾ ᱟᱨ ᱚᱱᱠᱟ ᱞᱮᱠᱟᱛᱮ ᱱᱟᱜ ᱠᱷᱟᱱ ᱛᱮᱦᱮᱧ ᱫᱚ ᱧᱩᱢ ᱩᱨᱩᱢ ᱡᱟᱦᱟᱸᱭ ᱢᱟᱱᱮ ᱢᱮᱱᱟᱭ ᱛᱟᱵᱚᱱᱟ, ᱢᱤᱫᱴᱟᱝ ᱟᱨᱴᱤᱥᱴ ᱟᱨᱠᱤ, ᱜᱚᱴᱟ ᱫᱤᱥᱚᱢ ᱫᱤᱥᱚᱢᱮ ᱥᱟᱸᱜᱷᱟᱨ ᱮᱫᱟ᱾ ᱟᱨ ᱩᱱᱤᱭᱟᱜ ᱚᱲᱟᱜ ᱜᱮ ᱦᱮᱡ ᱥᱮᱴᱮᱨ ᱦᱩᱭ ᱠᱟᱱᱟ᱾ ᱟᱨ ᱥᱟᱢᱟᱝ ᱨᱮᱵᱚᱱ ᱧᱮᱞᱮ ᱠᱟᱱᱟ ᱵᱚᱱ, ᱪᱚᱞᱚ ᱩᱯᱨᱩᱢᱚᱜᱼᱟ ᱩᱱᱤ ᱥᱟᱞᱟᱜ ᱜᱮ᱾ ᱡᱚᱦᱟᱨ ᱜᱮ ᱢᱟᱹᱭ᱾ ᱟᱫᱚ ᱧᱩᱛᱩᱢ ᱟᱡ ᱛᱮᱜᱮ ᱞᱟᱹᱭᱟᱭ, ᱪᱚᱞᱚ᱾ ᱥᱟᱱᱟᱢ ᱠᱚᱜᱮ ᱡᱚᱦᱟᱨ, ᱤᱧ ᱜᱮ ᱵᱤᱡᱚᱞᱤ ᱢᱩᱨᱢᱩ᱾ ᱟᱨ ᱛᱮᱦᱮᱧ ᱫᱚ ᱪᱷᱤᱛᱟᱹᱫᱤ ᱦᱮᱡ ᱟᱠᱟᱱᱟᱭ ᱤᱧᱟᱹᱜ ᱚᱲᱟᱜ᱾ ᱛᱚ ᱟᱹᱰᱤ ᱠᱩᱥᱤᱧ ᱵᱩᱡᱷᱟᱹᱣ ᱫᱟ᱾ ᱪᱮᱫᱟᱜ ᱠᱩᱥᱤᱧ ᱵᱩᱡᱷᱟᱹᱣ ᱫᱟ? ᱟᱹᱰᱤ ᱜᱤᱫᱽᱨᱟᱹ ᱠᱷᱚᱱ ᱜᱮ, ᱢᱟᱱᱮ ᱜᱤᱫᱽᱨᱟᱹ ᱵᱟᱝ, ᱱᱚᱰᱮ ᱡᱟᱢᱟ ᱚᱲᱟᱜ ᱠᱷᱚᱱᱟᱜ ᱜᱮ ᱥᱮᱨᱮᱧ ᱠᱚ ᱩᱱᱤ ᱟᱸᱡᱚᱢ ᱦᱩᱭ ᱠᱟᱱᱟ ᱡᱮ ᱢᱤᱫᱴᱟᱝ ᱟᱨᱴᱤᱥᱴ ᱠᱟᱱᱟᱭ, ᱥᱮᱨᱮᱧᱟᱭ᱾ ᱩᱱᱤ ᱦᱚᱲ ᱤᱧᱟᱹᱜ ᱚᱲᱟᱜ ᱦᱮᱡ ᱠᱟᱱᱟ, ᱢᱟᱱᱮ ᱤᱧᱟᱹᱜ ᱥᱳᱵᱷᱟᱜᱽᱜᱚ, ᱢᱟᱱᱮ ᱥᱤᱱᱤᱭᱟᱨ ᱥᱤᱴᱤᱡᱮᱱ᱾ ᱛᱚ ᱡᱟᱭᱦᱳᱠ, ᱛᱮᱦᱮᱧ ᱫᱚ ᱵᱚᱸᱜᱟ ᱵᱩᱨᱩ ᱠᱟᱱ ᱛᱟᱞᱮ, ᱩᱱᱟᱹᱜ ᱠᱷᱟᱹᱛᱤᱨ ᱟᱯᱟᱭᱚᱱ ᱫᱚ ᱵᱟᱹᱧ ᱫᱟᱲᱮᱭᱟᱫᱟ᱾ ᱡᱟᱦᱟᱸ ᱴᱩ ᱱᱚᱰᱮ ᱜᱤᱧ ᱫᱟᱲᱮ ᱠᱟᱣᱫᱟ, ᱚᱱᱟ ᱛᱮᱜᱮ ᱵᱚᱸᱜᱟ ᱵᱩᱨᱩ ᱞᱮᱠᱟ ᱢᱚᱱᱮ ᱠᱚ ᱪᱮᱫ ᱠᱚ ᱦᱩᱭᱩᱜ᱾ ᱚᱱᱟ ᱫᱚ ᱚᱱᱠᱟ ᱜᱮ, ᱦᱳᱭ, ᱦᱳᱭ᱾ ᱟᱨ ᱢᱟᱱᱮ ᱦᱚᱸᱜᱼᱚᱭ ᱟᱢ ᱫᱮᱥ ᱫᱤᱥᱚᱢ ᱜᱚᱴᱟᱢ ᱪᱟᱞᱟᱜ ᱠᱟᱱᱟ, ᱦᱚᱸᱜᱼᱚᱭ ᱡᱮ ᱟᱢᱟᱜ ᱴᱮᱞᱮᱱᱴ ᱛᱟᱢ, ᱢᱟᱱᱮ ᱱᱚᱣᱟ ᱫᱚ ᱛᱤᱱᱟᱹᱜ ᱦᱩᱰᱤᱧ ᱠᱷᱚᱱᱟᱜ ᱟᱢ ᱚᱠᱟ ᱞᱮᱠᱟᱢ ᱩᱭᱦᱟᱹᱨ ᱠᱮᱫᱟ? ᱦᱩᱰᱤᱧ ᱠᱷᱚᱱ ᱫᱚ ᱵᱟᱝ ᱛᱚ, ᱱᱚᱣᱟ ᱫᱚ ᱦᱩᱭᱩᱜ ᱠᱟᱱᱟ ᱡᱟᱶᱟᱭ ᱚᱲᱟᱜ ᱨᱮ ᱦᱮᱡ ᱯᱚᱨᱮ ᱨᱮ, ᱵᱟᱹᱵᱩ ᱛᱟᱹᱠᱤᱱ ᱦᱩᱭ ᱯᱚᱨᱮ ᱨᱮ, ᱛᱟᱨᱯᱚᱨᱮ ᱱᱚᱣᱟ ᱫᱚ ᱦᱩᱭᱩᱜ ᱠᱟᱱᱟ᱾ ᱢᱟᱱᱮ ᱱᱚᱣᱟ ᱠᱚ ᱦᱚᱸᱜᱼᱚᱭ ᱟᱢ ᱢᱟᱱᱮ ᱴᱷᱤᱞᱤ ᱫᱤᱯᱤᱞ ᱠᱟᱛᱮ ᱱᱤᱛᱚᱜ ᱫᱚᱢ ᱮᱱᱮᱡ ᱮᱫᱟ ᱟᱨᱠᱤ, ᱟᱨ ᱜᱚᱴᱟ ᱢᱟᱱᱮ ᱫᱤᱥᱚᱢ ᱫᱤᱥᱚᱢ ᱦᱚᱲ ᱠᱚ ᱧᱮᱞ ᱮᱫᱟ, ᱟᱨ ᱜᱚᱴᱟᱢ ᱮᱱᱛᱮᱢ ᱪᱟᱞᱟᱜ ᱠᱟᱱᱟ, ᱟᱨ ᱵᱟᱭᱨᱮ ᱫᱤᱥᱚᱢ ᱦᱚᱸ ᱠᱷᱟᱱ ᱪᱟᱞᱟᱜ ᱠᱟᱛᱷᱟ ᱛᱟᱢ ᱪᱟᱞᱟᱜ ᱠᱟᱱᱟ ᱥᱮ ᱟᱹᱣᱨᱤ? ᱟᱹᱣᱨᱤᱧ ᱪᱟᱞᱟᱜ ᱜᱮᱭᱟ, ᱛᱚᱵᱮ ᱪᱟᱞᱟᱜ ᱞᱟᱹᱜᱤᱫ ᱤᱧ᱾ ᱢᱟᱱᱮ ᱪᱟᱞᱟᱜ ᱠᱟᱱ ᱛᱤᱧ ᱜᱮᱭᱟ ᱮᱠᱷᱚᱱᱳ᱾ ᱪᱟᱞᱟᱜ ᱠᱟᱱ ᱛᱮ ᱚᱠᱟᱨᱮᱢ ᱪᱟᱞᱟᱜ ᱠᱟᱱᱟ ᱞᱟᱹᱭ ᱢᱮᱥᱮ? ᱟᱢᱮᱨᱤᱠᱟ᱾ ᱟᱢᱮᱨᱤᱠᱟ, ᱢᱟᱱᱮ ᱚᱱᱟ ᱫᱚ ᱚᱰᱤᱥᱚᱱ ᱦᱩᱭ ᱠᱟᱱᱟ? ᱚᱰᱤᱥᱚᱱ ᱫᱚ ᱚᱱᱟ ᱫᱚ ᱯᱟᱨᱴ ᱠᱤ ᱯᱟᱨᱴ ᱚᱰᱤᱥᱚᱱ ᱛᱟᱦᱮᱱᱟ ᱛᱚ᱾ ᱮᱵᱟᱨᱮ ᱵᱚᱪᱷᱚᱨ ᱨᱮ ᱢᱤᱫᱴᱟᱝ ᱜᱮ ᱚᱰᱤᱥᱚᱱ ᱦᱩᱭᱩᱜᱼᱟ᱾ ᱛᱟᱨᱯᱚᱨᱮ ᱡᱚᱠᱷᱚᱱ ᱜᱮᱢ ᱥᱤᱞᱮᱠᱴᱮᱰᱚᱜᱼᱟ, ᱟᱨᱦᱚᱸ ᱦᱩᱭᱩᱜ, ᱢᱟᱱᱮ ᱟᱨᱦᱚᱸ ᱚᱱᱞᱟᱭᱤᱱ ᱛᱮᱜᱮ ᱩᱱᱠᱩ ᱠᱚ ᱛᱟᱦᱮᱱᱟ, ᱟᱨ ᱢᱟᱱᱮ ᱟᱨᱦᱚᱸ ᱚᱰᱤᱥᱚᱱ ᱟᱹᱜᱩ ᱦᱩᱭᱩᱜᱼᱟ᱾ ᱟᱫᱚ ᱚᱱᱟ ᱯᱟᱨᱴ ᱠᱤ ᱯᱟᱨᱴ ᱵᱟᱨᱭᱟ ᱯᱮᱭᱟ ᱯᱟᱨᱴ ᱛᱟᱦᱮᱱᱟ᱾ ᱟᱫᱚ ᱚᱱᱟ ᱦᱚᱛᱮᱡ ᱛᱮ ᱮᱠᱷᱚᱱᱳ ᱯᱩᱨᱟᱹᱴᱟ ᱫᱚ, ᱢᱟᱱᱮ, ᱩᱱᱠᱩᱣᱟᱜ ᱮᱯᱤᱥᱳᱰ ᱫᱚ ᱪᱮᱫ ᱠᱟᱱᱟ, 12 ᱡᱚᱱ ᱠᱟᱛᱮ ᱛᱟᱦᱮᱱᱟ᱾ ᱮᱵᱟᱨ ᱚᱠᱟᱴᱟᱜ ᱮᱯᱤᱥᱳᱰ ᱨᱮᱠᱚ ᱦᱚᱦᱚᱣᱟᱹᱧ ᱠᱟᱱᱟ ᱦᱟᱸᱜ, ᱤᱧ ᱫᱚ ᱠᱤᱱᱛᱩ ᱛᱮᱭᱟᱨ ᱜᱤᱭᱟᱹᱧ᱾ ᱟᱪᱪᱷᱟ᱾ ᱦᱮᱸ᱾ ᱟᱢ ᱦᱚᱸᱜᱼᱚᱭ ᱚᱰᱤᱥᱚᱱ ᱮᱢ ᱮᱢᱮᱫ ᱫᱚ, ᱚᱱᱟ ᱫᱚ ᱟᱢ ᱱᱚᱣᱟ ᱟᱢᱟᱜ ᱚᱲᱟᱜ ᱨᱮ ᱫᱩᱲᱩᱵ ᱠᱟᱛᱮ ᱜᱮᱢ ᱮᱢ ᱮᱫᱟ ᱥᱮ ᱪᱮᱫ? ᱤᱧᱟᱹᱜ ᱚᱲᱟᱜ ᱨᱮᱫᱚ, ᱚᱱᱟ ᱫᱚ ᱦᱚᱯᱚᱱ ᱜᱮᱛᱤᱧᱟ ᱛᱚ᱾ ᱟᱨ ᱚᱱᱟ ᱠᱚᱢᱤᱴᱤ ᱦᱚᱞ ᱡᱟᱦᱟᱸ ᱵᱟᱹᱫᱤᱨ ᱵᱚᱸᱜᱟ ᱵᱩᱨᱩ ᱦᱩᱭᱱᱟ, ᱚᱸᱰᱮ ᱠᱚᱢᱤᱴᱤ ᱦᱚᱞ ᱡᱟᱦᱟᱸ ᱢᱮᱱᱟᱜᱼᱟ, ᱚᱸᱰᱮ ᱜᱮ ᱟᱞᱮ ᱢᱟᱭᱤᱠ ᱞᱮ ᱵᱷᱟᱲᱟᱭᱟᱞᱮ᱾ ᱟᱪᱪᱷᱟ᱾ ᱵᱷᱟᱲᱟ ᱠᱟᱛᱮ ᱚᱸᱰᱮ ᱵᱮᱥ ᱱᱤᱥᱚᱵᱫᱚ ᱢᱤᱫᱴᱟᱝ ᱡᱟᱭᱜᱟ ᱠᱟᱱᱟ, ᱵᱮᱥ ᱱᱤᱨᱤᱵᱤᱞᱤ, ᱟᱪᱪᱷᱟ᱾ ᱚᱸᱰᱮ ᱠᱷᱚᱱᱟᱜ ᱜᱮ ᱚᱰᱤᱥᱚᱱ᱾ ᱢᱟᱱᱮ ᱚᱸᱰᱮ ᱡᱟᱦᱟᱸ ᱚᱰᱤᱥᱚᱱ ᱮᱢ ᱠᱟᱫᱟ, ᱚᱱᱟ ᱦᱚᱸ ᱴᱷᱤᱞᱤ ᱫᱤᱯᱤᱞ ᱠᱟᱛᱮ ᱜᱮᱢ ᱮᱢ ᱠᱟᱫᱟ ᱛᱚ? ᱴᱷᱤᱞᱤ ᱫᱤᱯᱤᱞ ᱠᱟᱛᱮ ᱢᱟᱱᱮ ᱯᱟᱴ ᱠᱤ ᱯᱟᱴ ᱛᱟᱦᱮᱱᱟ ᱟᱨᱠᱤ, ᱚᱠᱟ ᱚᱠᱟ ᱞᱮᱠᱟ ᱠᱚ ᱞᱟᱹᱭᱟ, ᱚᱱᱠᱟ ᱜᱮ ᱮᱢ ᱦᱩᱭᱩᱜᱼᱟ᱾ ᱟᱪᱪᱷᱟ, ᱟᱪᱪᱷᱟ᱾ ᱴᱷᱤᱞᱤ ᱛᱟᱢ ᱛᱤᱱᱟᱹᱜ ᱟᱨ ᱚᱱᱟ ᱞᱚᱴᱟ ᱛᱟᱢ ᱛᱤᱱᱟᱹᱜ? ᱴᱷᱤᱞᱤ ᱫᱚ ᱯᱮᱭᱟ ᱠᱟᱱᱟ ᱟᱨ ᱞᱚᱴᱟ ᱫᱚ 10ᱴᱤ᱾ ᱟᱪᱪᱷᱟ᱾ ᱟᱨ ᱛᱮᱦᱮᱧ ᱫᱚ ᱱᱟᱜ ᱠᱷᱟᱱ ᱢᱟᱱᱮ ᱚᱱᱠᱟ ᱴᱟᱭᱤᱢ ᱚᱠᱛᱚ ᱦᱚᱸ ᱵᱟᱹᱱᱩᱜ ᱟᱹᱱᱤᱡ᱾ ᱟᱫᱚ ᱚᱱᱟ ᱠᱚᱫᱚ ᱵᱟᱵᱚᱱ ᱧᱮᱞ ᱮᱫᱟ, ᱢᱟᱱᱮ ᱴᱷᱤᱞᱤ ᱠᱚᱵᱚᱱ ᱧᱮᱞ ᱠᱟᱛᱟᱭᱟ ᱟᱨ ᱞᱚᱴᱟ ᱠᱚ, ᱟᱨ ᱩᱫᱩᱜ ᱠᱮᱵᱚᱱᱟᱭ᱾ ᱟᱫᱚ ᱚᱱᱟ ᱫᱚ ᱟᱨᱚ ᱛᱟᱭᱚᱢ ᱫᱟᱨᱟᱢ ᱦᱮᱡ ᱦᱩᱭᱩᱜᱼᱟ᱾ ᱦᱳᱭ, ᱛᱟᱭᱱᱚᱢ ᱫᱟᱨᱟᱢ ᱫᱚ ᱦᱤᱡᱩᱜ ᱛᱟᱵᱚᱱ ᱯᱮ᱾ ᱛᱮᱦᱮᱧ ᱫᱚ ᱵᱚᱸᱜᱟ ᱵᱩᱨᱩ ᱨᱮ ᱫᱚᱢᱮ ᱜᱮ ᱵᱤᱡᱤ ᱢᱮᱱᱟᱜ ᱟᱠᱟᱫᱤᱧᱟ᱾ ᱟᱨ ᱱᱚᱜᱼᱚᱭ ᱡᱮ ᱟᱢᱮᱢ ᱪᱟᱞᱟᱜ ᱠᱟᱱᱟ ᱵᱤᱵᱷᱤᱱᱱᱚ ᱡᱟᱭᱜᱟ ᱛᱚ, ᱦᱮᱸ ᱥᱮ? ᱦᱮᱸ᱾ ᱢᱟᱱᱮ ᱦᱚᱲᱟᱜ ᱠᱚᱨᱮ ᱵᱮᱥᱤᱢ ᱪᱟᱞᱟᱜ ᱠᱟᱱᱟ ᱥᱮ ᱱᱚᱝᱠᱟ ᱟᱵᱚ ᱮᱱᱛᱮᱫ ᱮᱴᱟᱜ ᱡᱟᱹᱛᱤ ᱫᱤᱠᱩ ᱯᱩᱥᱤᱭᱟᱜ ᱤᱭᱟᱹ ᱠᱚᱨᱮ ᱵᱮᱥᱤ ᱠᱚ ᱦᱚᱦᱚ ᱟᱢ ᱠᱟᱱᱟ? ᱥᱟᱹᱨᱤ ᱠᱟᱛᱷᱟ ᱞᱟᱹᱭ ᱛᱮᱫᱚ ᱤᱧ ᱫᱚ ᱦᱚᱲᱟᱜ ᱦᱚᱦᱚ ᱛᱮᱫᱚ ᱛᱮᱦᱮᱧ ᱫᱚ ᱱᱚᱣᱟ ᱡᱟᱭᱜᱟ ᱨᱮᱫᱚ ᱵᱟᱹᱧ ᱦᱮᱡ ᱟᱠᱟᱱᱟ᱾ ᱟᱪᱪᱷᱟ, ᱟᱪᱪᱷᱟ᱾ ᱱᱚᱣᱟ ᱠᱚᱢᱯᱤᱴᱤᱥᱚᱱ ᱥᱩᱨᱩ ᱟᱠᱟᱱ ᱛᱤᱧᱟᱹ ᱫᱤᱠᱩᱣᱟᱜ ᱠᱷᱚᱱᱟᱜ ᱜᱮ᱾ ᱟᱪᱪᱷᱟ᱾ ᱛᱚ ᱫᱤᱠᱩ ᱯᱚᱨᱮ ᱨᱮᱜᱮ, ᱢᱟᱱᱮ, ᱛᱟᱨᱯᱚᱨᱮ ᱡᱚᱠᱷᱚᱱ ᱦᱟᱭᱞᱟᱭᱤᱴ ᱱᱟ 2022 ᱠᱷᱚᱱᱟᱜ ᱡᱚᱠᱷᱚᱱ ᱪᱮᱱᱮᱞ ᱠᱚᱨᱮᱧ ᱪᱟᱞᱟᱣ ᱮᱱᱟ, ᱛᱟᱨᱯᱚᱨᱮ ᱠᱤᱱᱛᱩ ᱦᱚᱲ ᱠᱟᱹᱴᱤᱡ ᱠᱟᱹᱴᱤᱡ ᱛᱮ ᱟᱫᱚ ᱦᱚᱦᱚ ᱠᱚ ᱤᱭᱟᱹᱭᱮᱫᱟ᱾ ᱢᱟᱱᱮ ᱟᱨ ᱦᱚᱲ ᱠᱚ ᱟᱨᱚ ᱠᱚ ᱴᱷᱤᱠᱟᱹ ᱠᱮᱫ ᱢᱮᱭᱟ, ᱪᱤᱱᱦᱟᱹᱣ ᱠᱮᱫ ᱢᱮᱭᱟ ᱠᱚ, ᱦᱮᱸ ᱥᱮ? ᱟᱨ ᱛᱟᱨᱯᱚᱨᱮ ᱢᱟᱱᱮ ᱟᱵᱚ ᱦᱚᱲ ᱦᱚᱯᱚᱱᱟᱜ ᱠᱚᱵᱚᱱ ᱪᱟᱞᱟᱜ ᱠᱟᱱᱟ᱾ ᱟᱨ ᱚᱠᱟ ᱠᱚᱨᱮ ᱡᱟᱭᱜᱟ ᱠᱚᱢ ᱪᱟᱞᱟᱣ ᱠᱟᱱᱟ? ᱱᱤᱭᱟᱹ ᱫᱷᱟᱹᱨᱤᱡ ᱛᱮᱫᱚ ᱵᱟᱝᱞᱟᱫᱮᱥ ᱤᱧ ᱪᱟᱞᱟᱣ ᱠᱟᱱᱟ ᱯᱮ ᱫᱷᱟᱣ᱾ 2014 ᱨᱮᱫᱚᱧ ᱱᱮᱥᱱᱟᱞ ᱠᱟᱫᱟ᱾ ᱟᱪᱪᱷᱟ᱾ ᱟᱨ ᱛᱟᱨᱯᱚᱨᱮ ᱱᱚᱣᱟ ᱡᱷᱟᱲᱠᱷᱚᱸᱰ, ᱩᱲᱤᱥᱥᱟ, ᱵᱤᱦᱟᱨ, ᱢᱟᱱᱮ ᱱᱚᱣᱟ ᱠᱚᱨᱮ ᱢᱟ ᱥᱚᱵ ᱥᱚᱢᱚᱭ ᱜᱮ ᱢᱮᱱᱟᱜ ᱟᱠᱟᱫᱤᱧᱟ᱾ ᱛᱟᱪᱷᱟᱲᱟ ᱚᱱᱟ ᱪᱮᱱᱮᱞ ᱠᱚᱨᱮ ᱛᱚ ᱯᱨᱳᱜᱨᱟᱢ ᱧᱮᱞᱮᱫ ᱢᱮ ᱜᱮᱭᱟᱞᱮ᱾ ᱦᱮᱸ᱾ ᱟᱨ ᱱᱚᱜᱼᱚᱭ ᱟᱢᱮᱢ ᱪᱟᱞᱟᱜ ᱠᱟᱱᱟ ᱮᱱᱛᱮ ᱡᱟᱦᱟᱸ ᱨᱮ ᱯᱨᱳᱜᱨᱟᱢ, ᱛᱚ ᱚᱸᱰᱮ ᱫᱚ ᱟᱢ ᱥᱟᱞᱟᱜ ᱛᱮ ᱟᱨ ᱛᱤᱱᱟᱹᱜ ᱜᱟᱱ ᱠᱚ ᱪᱟᱞᱟᱜᱼᱟ? ᱱᱚᱜᱼᱚᱭ ᱟᱢᱟᱜ ᱛᱚ ᱱᱩᱱᱟᱹᱜ ᱠᱤᱪᱷᱩ ᱥᱟᱢᱟᱱ ᱢᱮᱱᱟᱜ ᱛᱟᱢᱟ ᱛᱚ᱾ ᱵᱟᱝ, ᱢᱮᱱᱮᱡᱟᱨ ᱢᱮᱱᱟᱭ ᱛᱤᱧᱟ᱾ ᱟᱪᱪᱷᱟ᱾ ᱢᱮᱱᱮᱡᱟᱨ ᱫᱚ ᱡᱚᱠᱷᱚᱱ ᱥᱟᱺᱜᱤᱧ ᱨᱮᱱᱟᱜ ᱡᱚᱠᱷᱚᱱ ᱯᱨᱳᱜᱨᱟᱢ ᱠᱚᱧ ᱥᱟᱵᱟ, ᱤᱧ ᱫᱚ ᱠᱩᱲᱤ ᱦᱚᱯᱚᱱ ᱫᱚ ᱠᱳᱱᱳ ᱜᱟᱞᱢᱟᱨᱟᱣ ᱵᱟᱹᱧ ᱫᱟᱲᱮᱭᱟᱜᱼᱟ᱾ ᱟᱨ 3 ᱵᱚᱪᱷᱚᱨ ᱫᱷᱚᱨᱮ ᱢᱮᱱᱮᱡᱟᱨ ᱫᱚ ᱤᱧ ᱴᱷᱮᱱᱮ ᱠᱟᱹᱢᱤ ᱠᱟᱱᱟ᱾ ᱟᱨ ᱞᱟᱦᱟ ᱛᱮᱫᱚ ᱵᱟᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱛᱟᱨᱯᱚᱨᱮ ᱦᱩᱭᱩᱜ ᱠᱟᱱᱟ ᱛᱳᱢᱟᱨ ᱵᱟᱹᱵᱩ ᱛᱟᱦᱮᱱ ᱛᱤᱧᱟᱭ, ᱟᱨᱚ ᱮᱠᱥᱴᱨᱟ ᱦᱚᱲ ᱠᱚ ᱛᱟᱦᱮᱱᱟ, ᱢᱟᱱᱮ ᱯᱩᱱ ᱦᱚᱲ ᱜᱟᱱ ᱫᱚᱠᱚ ᱛᱟᱦᱮᱱᱟ᱾ ᱛᱟᱦᱚᱞᱮ ᱡᱮᱦᱮᱛᱩ ᱱᱚᱣᱟ ᱠᱚ ᱢᱟᱱᱮ, ᱦᱳᱭ, ᱥᱟᱢᱟᱱ ᱠᱚ ᱱᱚᱣᱟ ᱠᱚᱫᱚ ᱤᱫᱤ ᱦᱩᱭᱩᱜᱼᱟ ᱛᱚ᱾ ᱟᱨ ᱥᱟᱹᱨᱤᱜᱮ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱠᱤᱱᱛᱩ ᱟᱨᱚ ᱛᱟᱭᱚᱢ ᱫᱟᱨᱟᱢ ᱨᱮᱱᱟᱜ ᱠᱟᱛᱷᱟ ᱠᱚ ᱵᱟᱝ ᱪᱟᱵᱟ ᱞᱮᱱᱟ᱾ ᱟᱨ ᱡᱮᱦᱮᱛᱩ ᱟᱞᱮ ᱦᱚᱸ ᱱᱟᱜ ᱠᱷᱟᱱ ᱜᱟᱹᱰᱤ ᱞᱮ ᱥᱟᱵᱟ ᱱᱤᱛᱚᱜ ᱱᱚᱣᱟ ᱮᱱᱛᱮ ᱨᱩᱯᱚᱥᱤ ᱵᱟᱝᱞᱟ ᱛᱮ᱾ ᱟᱫᱚ ᱠᱷᱟᱴᱚ ᱢᱟᱪᱷᱟᱛᱮ, ᱢᱟᱱᱮ, ᱡᱮᱦᱮᱛᱩ ᱵᱤᱡᱽᱞᱤ ᱢᱟᱹᱭᱟᱜ ᱤᱭᱟᱹ ᱱᱚᱣᱟ ᱮᱱᱛᱮ ᱚᱲᱟᱜ ᱨᱮ ᱞᱮ ᱡᱚᱢ ᱧᱩ ᱠᱮᱫᱟ, ᱵᱚᱸᱜᱟ ᱵᱩᱨᱩ ᱯᱚᱨᱮ ᱤᱥᱤᱱ, ᱢᱟᱱᱮ, ᱡᱟᱜᱮ ᱤᱥᱤᱱ ᱜᱚᱫᱟᱜ ᱞᱮᱭᱟᱭ ᱪᱚᱨᱚᱠ ᱪᱚᱨᱚᱠ ᱦᱟᱣᱨᱤ ᱠᱚ ᱥᱟᱞᱟᱜ ᱫᱟᱠᱟ ᱠᱚᱞᱮ ᱡᱚᱢ ᱠᱮᱫᱟ᱾ ᱟᱹᱰᱤ ᱥᱤᱵᱤᱞ ᱜᱮᱭᱟ᱾ ᱟᱨ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫ ᱛᱟᱦᱮᱸᱫ᱾ ᱮᱢᱱᱤ ᱦᱚᱲᱟᱜ ᱢᱳᱵᱟᱭᱤᱞ ᱠᱚᱨᱮᱧ ᱧᱮᱞ ᱠᱟᱫᱟ ᱮᱱᱛᱮ, ᱚᱲᱟᱜ ᱠᱚᱧ ᱧᱮᱞ ᱠᱟᱫ ᱛᱟᱭᱟ ᱥᱮ ᱱᱚᱣᱟ ᱮᱱᱛᱮᱫ ᱵᱟᱨᱦᱮ ᱨᱮᱱᱟᱜ ᱪᱤᱛᱟᱹᱨ ᱠᱚᱧ ᱧᱮᱞ ᱠᱟᱫ ᱛᱟᱭᱟ᱾ ᱟᱫᱚ ᱢᱤᱫᱴᱟᱝ ᱢᱚᱱᱮ ᱢᱚᱫᱽᱫᱷᱮ ᱨᱮ ᱦᱟᱛᱮ ᱮᱢᱱᱤᱧ ᱪᱤᱱᱛᱟᱹᱭᱮᱫ ᱛᱟᱦᱮᱸᱫ ᱚᱠᱟ ᱞᱮᱠᱟ, ᱚᱠᱟ ᱞᱮᱠᱟ᱾ ᱟᱨ ᱥᱟᱹᱨᱤᱜᱮ ᱱᱚᱰᱮ ᱦᱮᱡ ᱠᱟᱛᱮ ᱟᱹᱰᱤ ᱜᱚᱨᱚᱵᱽ ᱜᱤᱧ ᱟᱹᱭᱠᱟᱹᱣᱮᱫᱼᱟ, ᱟᱹᱰᱤ ᱵᱷᱟᱜᱮᱧ ᱵᱩᱡᱷᱟᱹᱣ ᱠᱮᱫᱟ᱾ ᱟᱨᱚ ᱦᱤᱡᱩᱜᱼᱟ ᱛᱟᱭᱚᱢ ᱫᱟᱨᱟᱢ᱾ ᱟᱨ ᱱᱤᱛᱚᱜ ᱫᱚ ᱟᱫᱚ ᱴᱟᱭᱤᱢ ᱚᱠᱛᱚ ᱦᱚᱸ ᱵᱟᱹᱱᱩᱜ ᱟᱹᱱᱤᱡ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱸ, ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱨ ᱤᱧ ᱯᱟᱦᱴᱟ ᱠᱷᱚᱱᱟᱜ ᱡᱤᱣᱤ ᱛᱮ ᱱᱩᱭ ᱟᱥᱤᱨᱵᱟᱫᱤᱧ ᱮᱢᱟᱭ ᱠᱟᱱᱟ᱾ ᱦᱳᱭ, ᱟᱨᱚ ᱞᱟᱦᱟ ᱥᱮᱱᱮ ᱪᱟᱞᱟᱜ ᱛᱟᱵᱚᱱ ᱢᱟ, ᱟᱨ ᱫᱮᱥ ᱫᱤᱥᱚᱢ ᱧᱩᱛᱩᱢᱮ ᱠᱟᱢᱟ ᱛᱟᱵᱚᱱ ᱢᱟ᱾ ᱴᱷᱤᱠ ᱜᱮᱭᱟ᱾